ᱛᱮᱦᱮᱧ ᱫᱚ ᱚᱱᱞᱟᱭᱤᱱ ᱛᱮ ᱞᱚᱠᱠᱷᱤ ᱵᱷᱟᱱᱰᱟᱨ ᱥᱴᱮᱴᱟᱥ ᱪᱤᱠᱟᱹ ᱛᱮᱵᱚᱱ ᱪᱮᱠᱟ, ᱥᱮ ᱱᱤᱡᱮᱨᱟᱜ ᱢᱳᱵᱟᱭᱤᱞ ᱛᱮ ᱞᱚᱠᱠᱷᱤ ᱵᱷᱟᱱᱰᱟᱨ ᱥᱟᱱᱟᱢ ᱛᱚᱛᱛᱷᱚ ᱪᱤᱠᱟᱹ ᱛᱮᱵᱚᱱ ᱧᱮᱞᱟ, ᱛᱮᱦᱮᱧ ᱫᱚ ᱚᱱᱟᱜᱮ ᱩᱫᱩᱜ ᱥᱚᱫᱚᱨ ᱟᱵᱚᱱ ᱠᱟᱹᱱᱟᱹᱧ᱾ ᱢᱟ ᱛᱟᱦᱚᱞᱮ ᱵᱷᱟᱜᱮ ᱴᱷᱤᱠ ᱧᱮᱞ ᱛᱟᱵᱚᱱ ᱯᱮ᱾ ᱵᱷᱟᱜᱮ ᱴᱷᱤᱠ ᱯᱮ ᱧᱮᱞ ᱞᱮᱱᱠᱷᱟᱱ ᱜᱮ ᱱᱤᱡᱮ ᱛᱮᱜᱮ ᱱᱤᱡᱮᱨᱟᱜ ᱢᱳᱵᱟᱭᱤᱞ ᱛᱮᱵᱮᱱ ᱧᱮᱞ ᱫᱟᱲᱮᱭᱟᱜᱼᱟ᱾ ᱯᱨᱚᱛᱷᱚᱢ ᱨᱮ ᱠᱨᱳᱢ ᱨᱮᱵᱚᱱ ᱪᱟᱞᱟᱜᱼᱟ᱾ ᱠᱨᱳᱢ ᱨᱮ ᱱᱚᱰᱮ ᱞᱚᱠᱠᱷᱤ ᱵᱷᱟᱱᱰᱟᱨ ᱵᱚᱱ ᱚᱞᱟ᱾ ᱚᱞ ᱠᱟᱛᱮ ᱥᱟᱨᱪ ᱞᱮᱱᱠᱷᱟᱱ ᱜᱮ, ᱠᱟᱹᱴᱤᱡ ᱥᱚᱢᱚᱭ ᱞᱟᱜᱟᱜ ᱠᱟᱱᱟ, ᱛᱚ ᱚᱯᱷᱤᱥᱤᱭᱟᱞ ᱥᱟᱭᱤᱴ ᱦᱤᱡᱩᱜᱼᱟ, ᱛᱚ ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ᱾ ᱱᱚᱰᱮ ᱱᱚᱣᱟᱴᱟᱜ ᱤᱭᱟᱹ ᱨᱮᱵᱚᱱ ᱴᱟᱪᱟ, ᱞᱚᱠᱠᱷᱤ ᱵᱷᱟᱱᱰᱟᱨ᱾ ᱛᱟᱦᱚᱞᱮ ᱠᱷᱟᱱ ᱱᱚᱝᱠᱟ ᱢᱤᱫᱴᱮᱱ ᱤᱱᱴᱟᱨᱯᱷᱮᱥ ᱵᱚᱱ ᱧᱟᱢᱟ᱾ ᱱᱚᱰᱮ ᱧᱮᱞᱟᱵᱚᱱ ᱡᱮ ᱴᱨᱮᱠ ᱮᱯᱞᱤᱠᱮᱱᱴ ᱥᱴᱮᱴᱟᱥ, ᱱᱚᱰᱮ ᱵᱚᱱ ᱴᱟᱪᱟ᱾ ᱞᱟᱛᱟᱨ ᱨᱮᱱᱟᱜ ᱫᱚ ᱚᱯᱷᱤᱥᱤᱭᱟᱞ ᱵᱮᱵᱚᱦᱟᱨ ᱠᱚ ᱞᱟᱹᱜᱤᱫ ᱠᱟᱱᱟ, ᱱᱚᱣᱟ ᱫᱚ ᱯᱚᱧᱪᱟᱭᱮᱛ ᱥᱮ ᱵᱞᱚᱠ ᱮ ᱵᱮᱵᱚᱦᱟᱨ ᱫᱟᱲᱮᱭᱟᱜᱼᱟ᱾ ᱟᱵᱚ ᱫᱚ ᱥᱩᱫᱷᱩ ᱢᱟᱛᱨᱚ ᱴᱨᱮᱠ ᱮᱯᱞᱤᱠᱮᱱᱴ ᱥᱴᱮᱴᱟᱥ ᱨᱮᱵᱚᱱ ᱴᱟᱪᱟ᱾ ᱴᱟᱪ ᱠᱤᱫᱟᱹᱧ᱾ ᱴᱟᱪ ᱠᱟᱛᱮ ᱱᱚᱝᱠᱟᱱ ᱢᱤᱫᱴᱮᱱ ᱤᱱᱴᱟᱨᱯᱷᱮᱥ ᱩᱰᱩᱠᱚᱜᱼᱟ᱾ ᱚᱸᱰᱮ ᱧᱮᱞ ᱢᱮ, ᱚᱯᱥᱮᱱ ᱠᱟᱹᱴᱤᱡ ᱡᱩᱢ ᱫᱟᱧ, ᱧᱟᱢ ᱟᱵᱚᱱ᱾ ᱚᱸᱰᱮ ᱚᱞ ᱢᱮᱱᱟᱜᱼᱟ track applicant and view payment status. Application ᱨᱮᱱᱟᱜ ᱥᱟᱱᱟᱢ ᱥᱴᱮᱴᱟᱥ ᱵᱚᱱ ᱧᱮᱞ ᱫᱟᱲᱮᱭᱟᱜᱼᱟ᱾ ᱟᱨ ᱯᱮᱢᱮᱱᱴ ᱛᱤᱱᱟᱹᱜ ᱪᱟᱸᱫᱳ ᱨᱮᱱᱟᱜ ᱴᱟᱠᱟ ᱵᱚᱞᱚ ᱟᱠᱟᱱ ᱛᱟᱭᱟ, ᱚᱱᱟ ᱦᱚᱸᱵᱚᱱ ᱧᱮᱞ ᱧᱟᱢᱟ ᱱᱚᱰᱮ᱾ ᱱᱚᱰᱮ ᱞᱟᱹᱭ ᱫᱟᱠᱚ ᱡᱮ ᱮᱯᱞᱤᱠᱮᱥᱚᱱ ID, mobile number, Swasthya Sathi card number, Aadhaar number, ᱱᱚᱣᱟ ᱠᱚ ID ᱛᱮ ᱟᱵᱚ ᱱᱚᱣᱟ ᱥᱴᱮᱴᱟᱥ ᱵᱚᱱ ᱪᱮᱠ ᱫᱟᱲᱮᱭᱟᱜᱼᱟ᱾ ᱡᱮᱠᱳᱱᱳ ᱢᱤᱫᱴᱮᱱ ᱮᱢ ᱞᱮᱱᱠᱷᱟᱱ ᱜᱮ ᱦᱩᱭᱩᱜᱼᱟ᱾ ᱱᱚᱰᱮ ᱤᱧ ᱫᱚ ᱩᱫᱟᱦᱚᱨᱚᱱ ᱥᱚᱨᱩᱯ ᱢᱤᱫᱴᱮᱱ ᱯᱷᱳᱱ ᱱᱟᱢᱵᱟᱨ ᱛᱤᱧ ᱪᱮᱠ ᱮᱫᱟ᱾ ᱯᱷᱳᱱ ᱱᱟᱢᱵᱟᱨ ᱤᱧ ᱴᱤᱯᱟᱹᱣ ᱠᱮᱫᱟ᱾ ᱞᱟᱛᱟᱨ ᱮᱱᱴᱟᱨ ᱠᱮᱯᱪᱟ, ᱮᱱᱴᱟᱨ ᱠᱮᱯᱪᱟ ᱵᱚᱞᱛᱮ ᱱᱚᱜᱼᱚᱭ ᱡᱟᱦᱟᱸ ᱱᱟᱢᱵᱟᱨ ᱠᱚ ᱛᱟᱦᱮᱱᱟ, ᱱᱚᱣᱟ ᱜᱮ ᱫᱮᱠᱷᱮ ᱫᱮᱠᱷᱮ ᱱᱚᱰᱮ ᱵᱚᱱ ᱚᱞᱟ᱾ ᱡᱮᱢᱚᱱ 3AH3XY᱾ ᱠᱮᱯᱪᱟ ᱮᱢ ᱦᱩᱭᱮᱱ ᱛᱤᱧᱟᱹ᱾ ᱱᱚᱰᱮ ᱥᱟᱨᱪ ᱵᱟᱴᱚᱱ, ᱥᱟᱨᱪ ᱵᱟᱴᱚᱱ ᱨᱮᱵᱚᱱ ᱥᱟᱨᱪᱟ᱾ ᱥᱟᱨᱪ ᱞᱮᱱᱠᱷᱟᱱ ᱜᱮ ᱱᱚᱝᱠᱟ ᱢᱤᱫᱴᱮᱱ ᱛᱚᱛᱛᱷᱚ ᱦᱤᱡᱩᱜᱼᱟ᱾ ᱱᱚᱰᱮ ᱵᱚᱱ ᱧᱟᱢ ᱮᱫᱟ ᱡᱮ ᱱᱚᱰᱮ ᱫᱚ ᱮᱯᱞᱤᱠᱮᱥᱚᱱ ID ᱛᱤᱥᱮ ᱟᱵᱮᱫᱚᱱ ᱠᱟᱫᱟ, 13/3/2024 ᱨᱮ ᱟᱵᱮᱫᱚᱱ ᱠᱟᱫᱟᱭ ᱱᱚᱣᱟ᱾ 13/3/2024 ᱨᱮ ᱥᱟᱵᱢᱤᱴ ᱟᱠᱟᱱ ᱛᱟᱭᱟ ᱯᱷᱨᱚᱢ᱾ ᱟᱨ 15 ᱛᱟᱹᱨᱤᱠᱷ ᱨᱮ ᱵᱷᱮᱨᱤᱯᱷᱟᱭ ᱟᱠᱟᱱ ᱛᱟᱭᱟ᱾ ᱟᱨ ᱱᱚᱰᱮ ᱧᱮᱞ ᱫᱟᱵᱚᱱ 15 ᱛᱟᱹᱨᱤᱠᱷ ᱨᱮ ᱮᱯᱨᱩᱵᱷ ᱟᱠᱟᱱ ᱛᱟᱭᱟ ᱡᱮᱞᱟ ᱠᱷᱚᱱ᱾ ᱡᱮᱦᱮᱛᱩ 15 ᱛᱟᱹᱨᱤᱠᱷ ᱨᱮ ᱮᱯᱨᱩᱵᱷ ᱟᱠᱟᱱ ᱛᱟᱭᱟ, ᱛᱟᱦᱚᱞᱮ ᱢᱟᱨᱪ ᱠᱷᱚᱱ ᱜᱮ ᱴᱟᱠᱟᱭ ᱧᱟᱢᱟ ᱦᱤᱥᱟᱹᱵ ᱨᱮᱫᱚ᱾ ᱱᱚᱰᱮ ᱧᱮᱞᱟᱵᱚᱱ ᱞᱟᱛᱟᱨ ᱨᱮ ᱢᱮᱱᱟᱜᱼᱟ, ᱧᱮᱞ ᱯᱮ, ᱱᱚᱰᱮ ᱰᱤᱴᱮᱞᱥ ᱥᱟᱱᱟᱢᱟᱜ ᱢᱮᱱᱟᱜ ᱛᱟᱭᱟ, ᱯᱮᱢᱮᱱᱴ ᱥᱴᱮᱴᱟᱥ᱾ ᱱᱚᱰᱮ ᱧᱮᱞ ᱢᱮ, ᱧᱩᱛᱩᱢ ᱛᱟᱭ ᱪᱤᱱᱛᱟᱢᱚᱱᱤ ᱢᱟᱱᱰᱤ, ᱵᱮᱱᱤᱯᱷᱤᱥᱤᱭᱟᱨᱤ ᱟᱭᱰᱤ ᱢᱮᱱᱟᱜ ᱛᱟᱭᱟ, ᱮᱯᱞᱤᱠᱮᱥᱚᱱ ᱟᱭᱰᱤ᱾ ᱞᱟᱛᱟᱨ ᱥᱮᱫ ᱱᱚᱰᱮ ᱵᱷᱟᱜᱮ ᱴᱷᱤᱠ ᱵᱚᱱ ᱧᱮᱞᱟ, ᱚᱸᱰᱮ ᱢᱤᱫᱴᱮᱱ ᱦᱚᱯᱚᱱ ᱦᱚᱯᱚᱱ ᱛᱤᱨ ᱪᱤᱱᱦᱟᱹ ᱢᱮᱱᱟᱜᱼᱟ᱾ ᱱᱚᱰᱮ ᱱᱚᱣᱟ ᱨᱮᱵᱚᱱ ᱴᱟᱪᱟ᱾ ᱱᱚᱣᱟ ᱨᱮᱵᱚᱱ ᱴᱟᱪ ᱞᱮᱱᱠᱷᱟᱱ ᱜᱮ ᱱᱚᱝᱠᱟ ᱢᱤᱫᱴᱮᱱ ᱥᱴᱮᱴᱟᱥ ᱦᱤᱡᱩᱜᱼᱟ᱾ ᱱᱚᱰᱮ ᱧᱮᱞ ᱢᱮ, ᱱᱚᱰᱮ ᱚᱞ ᱦᱮᱱᱟᱜᱼᱟ bank account status ready for payment, ᱴᱷᱤᱠ ᱜᱮᱛᱟᱭᱟ᱾ ᱵᱮᱱᱤᱯᱷᱤᱥᱤᱭᱟᱨᱤ ᱥᱴᱮᱴᱟᱥ ᱮᱠᱴᱤᱵᱷ ᱵᱮᱱᱤᱯᱷᱤᱥᱤᱭᱟᱨᱤ, ᱪᱟᱹᱞᱩ ᱜᱮᱛᱟᱭᱟ᱾ ᱱᱚᱰᱮ ᱵᱮᱝᱠ ᱮᱢ ᱢᱮᱱᱟᱜ ᱛᱟᱭᱟ ᱯᱟᱧᱡᱟᱵᱽ ᱵᱮᱝᱠ᱾ ᱴᱟᱠᱟᱭ ᱧᱟᱢ ᱠᱟᱫᱟᱭ April May, payment success. April May ᱨᱮᱱᱟᱜ ᱴᱟᱠᱟ ᱫᱚ ᱮᱠᱟᱣᱩᱱᱴ ᱨᱮ ᱵᱚᱞᱚ ᱟᱠᱟᱱ ᱛᱟᱭᱟ᱾ ᱡᱩᱱ ᱨᱮᱱᱟᱜ ᱫᱚ ᱯᱮᱢᱮᱱᱴ ᱟᱱᱰᱟᱨ ᱯᱨᱚᱥᱮᱥ, ᱱᱚᱣᱟ ᱫᱚ ᱠᱤᱪᱷᱩ ᱫᱤᱱ ᱢᱚᱫᱽᱫᱷᱮ ᱨᱮᱜᱮ ᱴᱟᱠᱟ ᱮᱠᱟᱣᱩᱱᱴ ᱨᱮ ᱵᱚᱞᱚᱱ ᱛᱟᱭᱟ᱾ ᱟᱨ ᱵᱚᱱ ᱧᱮᱞᱟ ᱡᱮ 23-24 ᱛᱤᱱᱟᱹᱜ ᱴᱟᱠᱟᱭ ᱧᱟᱢ ᱠᱟᱫᱟᱭ᱾ ᱡᱮᱦᱮᱛᱩ ᱢᱟᱨᱪ ᱨᱮ ᱟᱵᱮᱫᱚᱱ ᱠᱟᱫᱟᱭ, ᱢᱟᱨᱪ ᱢᱟᱥ ᱨᱮᱱᱟᱜ ᱴᱟᱠᱟ ᱵᱚᱞᱚ ᱟᱠᱟᱱ ᱛᱟᱭᱟ᱾ ᱱᱤᱭᱟᱹ ᱦᱩᱭᱩᱜ ᱠᱟᱱᱟ ᱞᱚᱠᱠᱷᱤ ᱵᱷᱟᱱᱰᱟᱨ ᱨᱮᱱᱟᱜ ᱡᱟᱵᱚᱛᱤᱭᱚ ᱛᱚᱛᱛᱷᱚ᱾ ᱱᱚᱝᱠᱟ ᱠᱟᱛᱮ ᱜᱮ ᱟᱵᱚ ᱥᱟᱱᱟᱢ ᱠᱚᱵᱚᱱ ᱧᱮᱞ ᱫᱟᱲᱮᱭᱟᱜᱼᱟ ᱞᱚᱠᱠᱷᱤ ᱵᱷᱟᱱᱰᱟᱨ ᱨᱮᱱᱟᱜ ᱛᱚᱛᱛᱷᱚ᱾ ᱢᱟ ᱛᱟᱦᱚᱞᱮ ᱱᱤᱡᱮᱨᱟᱜ ᱯᱷᱳᱱ ᱛᱮᱜᱮ ᱧᱮᱞ ᱛᱟᱵᱚᱱ ᱯᱮ᱾ ᱚᱲᱟᱜ ᱠᱷᱚᱱ ᱫᱩᱲᱩᱵ ᱠᱟᱛᱮ ᱜᱮ ᱥᱟᱱᱟᱢ ᱛᱚᱛᱛᱷᱚ ᱵᱚᱱ ᱧᱮᱞ ᱫᱟᱲᱮᱭᱟᱜᱼᱟ᱾ ᱵᱮᱝᱠ ᱪᱟᱞᱟᱜ ᱦᱚᱸ ᱵᱟᱝ ᱦᱩᱭᱩᱜᱼᱟ, ᱯᱷᱳᱱ ᱛᱮᱜᱮ ᱵᱚᱱ ᱵᱩᱡᱽ ᱫᱟᱲᱮᱭᱟᱜᱼᱟ ᱡᱮ ᱴᱟᱠᱟ ᱵᱚᱞᱚ ᱟᱠᱟᱱᱟ ᱥᱮ ᱵᱟᱝ᱾ ᱢᱟ ᱛᱟᱦᱚᱞᱮ ᱞᱚᱜᱚᱱ ᱫᱷᱟᱨᱟ ᱛᱮ ᱱᱤᱭᱟᱹ ᱱᱤᱭᱚᱢ ᱥᱮ ᱯᱚᱫᱽᱫᱷᱚᱛᱤ ᱛᱮ ᱧᱮᱞ ᱛᱟᱵᱚᱱ ᱯᱮ, ᱛᱟᱦᱚᱞᱮ ᱠᱷᱟᱱ ᱜᱮ ᱥᱟᱱᱟᱢ ᱡᱤᱱᱤᱥ ᱯᱮ ᱧᱮᱞ ᱫᱟᱲᱮᱭᱟᱜᱼᱟ᱾